ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱢᱤᱫᱴᱟᱝ ᱱᱟᱣᱟ ᱡᱤᱱᱤᱥ ᱚᱱᱠᱟ ᱜᱮ ᱚᱲᱟᱜ ᱛᱮ ᱥᱮᱴᱮᱨ ᱦᱩᱭ ᱟᱠᱟᱱᱟ᱾ ᱢᱤᱫᱴᱟᱝ ᱥᱤᱠᱩᱨᱤᱴᱤ ᱜᱟᱨᱰ ᱢᱤᱫᱴᱟᱝ ᱪᱟᱹᱠᱨᱤ ᱞᱤᱧ ᱮᱢ ᱠᱟᱣᱫᱮᱭᱟ᱾ ᱦᱳᱭ, ᱥᱤᱠᱩᱨᱤᱴᱤ᱾ ᱟᱫᱚ ᱦᱟᱱᱛᱮ ᱱᱟᱛᱮ ᱞᱤᱧ ᱥᱮᱱᱚᱜ ᱠᱟᱱᱟ, ᱥᱩᱴᱤᱝ ᱠᱚ, ᱟᱨ ᱵᱟᱝ ᱯᱨᱳᱜᱨᱟᱢ ᱠᱚᱦᱚᱸ ᱥᱮᱱ ᱦᱩᱭᱩᱜ ᱠᱟᱱᱟ ᱛᱟᱞᱟ ᱛᱟᱞᱟ ᱨᱮ, ᱟᱨ ᱵᱟᱝ ᱯᱮᱲᱟ ᱦᱤᱨᱤ ᱠᱚ ᱥᱮᱱ ᱦᱩᱭᱩᱜ ᱠᱟᱱᱟ᱾ ᱟᱫᱚ ᱚᱲᱟᱜ ᱨᱮ ᱟᱞᱮ ᱵᱟᱹᱲᱛᱤ ᱦᱚᱲ ᱵᱟᱹᱱᱩᱜ ᱞᱮᱭᱟ᱾ ᱵᱟᱹᱲᱛᱤ ᱦᱚᱲ ᱵᱟᱹᱱᱩᱜ ᱢᱮᱱ ᱫᱚ ᱦᱟᱸᱜ ᱟᱹᱞᱤᱧ ᱵᱟᱨ ᱦᱚᱲ, ᱵᱤᱴᱤ ᱢᱟ ᱦᱟᱸᱜ ᱡᱟᱦᱟᱸᱭ ᱵᱟᱰᱟᱭᱟᱭ᱾ ᱟᱨ ᱟᱭᱳ᱾ ᱟᱨ ᱟᱭᱳ ᱦᱮᱱᱟᱭᱟ᱾ ᱢᱟᱱᱮ ᱱᱮᱜᱼᱮ ᱱᱤᱭᱟᱹ, ᱱᱤᱱᱟᱹᱜ ᱜᱮᱭᱟᱞᱮ ᱦᱚᱲ ᱫᱚ᱾ ᱯᱮ ᱦᱚᱲ ᱢᱟᱨᱟᱝ ᱠᱚ ᱟᱨ ᱢᱤᱫᱴᱟᱝ ᱦᱩᱰᱤᱧ᱾ ᱟᱨ ᱦᱟᱸᱜ ᱫᱟᱫᱟ ᱛᱟᱠᱚ, ᱦᱤᱞᱤ ᱛᱟᱠᱚ ᱱᱚᱣᱟ ᱵᱟᱝ, ᱱᱚᱝᱠᱟᱛᱮ ᱟᱭᱢᱟ ᱜᱟᱱ ᱚᱲᱟᱜ ᱢᱮᱱᱟᱜᱼᱟ᱾ ᱟᱞᱮ ᱫᱚ ᱵᱷᱮᱜᱟᱨ ᱵᱷᱮᱜᱟᱨ ᱜᱮᱞᱮ ᱚᱲᱟᱜ ᱠᱟᱜᱼᱟ᱾ ᱦᱟᱱᱛᱮ ᱟᱞᱮᱭᱟᱜ ᱥᱤᱨᱤᱭᱟᱞ ᱤᱫᱤᱭᱟᱠᱟᱱᱟ᱾ ᱚᱱᱟ ᱠᱷᱟᱹᱛᱤᱨ ᱢᱤᱫ ᱴᱷᱮᱡ ᱫᱚ ᱦᱟᱸᱜ ᱡᱷᱚᱛᱚ ᱦᱚᱲ ᱜᱮᱞᱮ ᱥᱟᱥᱛᱟ ᱤᱫᱤᱭᱮᱱᱟ ᱡᱚᱠᱷᱚᱱ᱾ ᱫᱟᱫᱟ ᱛᱟᱠᱚ ᱨᱮᱱ ᱦᱚᱸ ᱵᱟᱨᱭᱟ ᱜᱤᱫᱽᱨᱟᱹ ᱢᱮᱱᱟᱜ ᱠᱚᱣᱟ, ᱚᱱᱟ ᱠᱷᱟᱹᱛᱤᱨ ᱦᱟᱸᱜ ᱵᱷᱮᱜᱟᱨ ᱵᱷᱮᱜᱟᱨ᱾ ᱚᱱᱟ ᱠᱷᱟᱹᱛᱤᱨ ᱡᱮ ᱚᱲᱟᱜ ᱦᱚᱨᱦᱚ ᱵᱟᱠᱷᱨᱟ ᱢᱤᱫᱴᱟᱝ ᱥᱤᱠᱩᱨᱤᱴᱤ ᱜᱟᱨᱰ ᱢᱤᱫᱴᱟᱝ ᱟᱹᱜᱩ ᱦᱩᱭ ᱟᱠᱟᱱᱟ᱾ ᱢᱤᱫᱴᱟᱝ ᱫᱚ ᱵᱟᱝᱟ, ᱯᱩᱱ ᱦᱚᱲ᱾ ᱯᱩᱱ ᱦᱚᱲ ᱟᱠᱚ᱾ ᱯᱩᱱ ᱦᱚᱲᱟᱜ ᱠᱚ ᱥᱤᱠᱩᱨᱤᱴᱤ ᱜᱟᱨᱰ, ᱯᱩᱱ ᱦᱚᱲ ᱪᱟᱹᱠᱨᱤ ᱮᱢ ᱦᱩᱭ ᱟᱠᱟᱱᱟ᱾ ᱪᱟᱹᱨᱤ ᱫᱷᱟᱨᱮ ᱠᱚ ᱦᱚᱨᱦᱚᱭᱟ᱾ ᱯᱩᱨᱟᱹ ᱠᱚ ᱦᱚᱨᱦᱚ ᱠᱟᱜᱼᱟ, ᱚᱲᱟᱜ ᱠᱚ ᱦᱚᱨᱦᱚ ᱠᱟᱜᱼᱟ᱾ ᱫᱩᱣᱟᱹᱨ ᱨᱮ ᱢᱤᱫ ᱦᱚᱲᱮ ᱫᱩᱲᱩᱵ ᱟᱠᱟᱱᱟᱭ, ᱚᱲᱟᱜ ᱵᱷᱤᱛᱤᱨ ᱨᱮ ᱢᱤᱫ ᱦᱚᱲᱮ ᱫᱩᱲᱩᱵ ᱟᱠᱟᱱᱟᱭ, ᱠᱚᱢᱯᱩᱴᱟᱨ ᱯᱤᱸᱰᱟᱹ ᱨᱮ ᱢᱤᱫ ᱦᱚᱲ, ᱯᱤᱸᱰᱟᱹ ᱨᱮ ᱢᱤᱫ ᱦᱚᱲᱮ ᱫᱩᱲᱩᱵ ᱟᱠᱟᱱᱟᱭ, ᱠᱩᱞᱦᱤ ᱨᱮ ᱢᱤᱫ ᱦᱚᱲ᱾ ᱠᱩᱞᱦᱤ ᱥᱮᱫ ᱨᱮ ᱢᱤᱫ ᱦᱚᱲᱮ ᱫᱩᱲᱩᱵ ᱟᱠᱟᱱᱟᱭ᱾ ᱟᱫᱚ ᱩᱱᱠᱩ ᱥᱤᱠᱩᱨᱤᱴᱤ ᱜᱟᱨᱰ ᱜᱮᱵᱚᱱ ᱧᱮᱞ ᱧᱚᱜ ᱠᱚᱣᱟ, ᱚᱠᱚᱭ ᱠᱚ ᱱᱟᱣᱟᱱ ᱠᱚ ᱰᱤᱭᱩᱴᱤᱭᱮᱫᱼᱟ, ᱚᱠᱟ ᱞᱮᱠᱟ ᱰᱤᱭᱩᱴᱤ ᱴᱷᱤᱠ ᱥᱟᱺᱦᱤᱡ ᱠᱚ ᱰᱤᱭᱩᱴᱤᱭᱮᱫᱼᱟ ᱥᱮ ᱵᱟᱝᱟ, ᱫᱩᱲᱩᱵ ᱠᱟᱛᱮᱫ ᱠᱚ ᱠᱚᱭᱚᱜᱮᱜᱼᱟ ᱥᱮ ᱧᱤᱫᱟᱹ ᱠᱚ ᱥᱮ ᱠᱚ ᱡᱟᱹᱯᱤᱫᱮᱜᱼᱟ, ᱧᱤᱫᱟᱹ ᱦᱚᱸᱠᱚ ᱵᱮᱸᱜᱮᱫ ᱠᱟᱜ ᱠᱟᱱᱟ ᱯᱩᱨᱟᱹ ᱯᱷᱩᱞ᱾ ᱟᱫᱚ ᱚᱱᱟ ᱥᱤᱠᱩᱨᱤᱴᱤ ᱜᱟᱨᱰ ᱜᱮ ᱠᱟᱹᱴᱤᱡ ᱵᱚᱱ ᱧᱮᱞ ᱧᱚᱜ ᱠᱚᱣᱟ, ᱩᱱᱠᱩ ᱥᱟᱞᱟᱜ ᱵᱚᱱ ᱨᱚᱯᱚᱲᱟ᱾ ᱴᱷᱤᱠ ᱜᱮᱭᱟ ᱛᱚᱵᱮ᱾ ᱛᱚ ᱯᱩᱭᱞᱩ ᱥᱤᱠᱩᱨᱤᱴᱤ ᱜᱟᱨᱰ ᱥᱮᱱ ᱥᱮᱱᱚᱜ ᱢᱮ, ᱦᱮᱸ? ᱦᱳᱭ, ᱩᱱᱤᱧ ᱠᱩᱞᱤᱭᱮᱭᱟ᱾ ᱩᱱᱤ ᱠᱩᱞᱤᱭᱮ ᱢᱮ ᱦᱟᱸᱜ, ᱤᱧ ᱵᱷᱤᱛᱤᱨᱤᱧ ᱵᱚᱞᱚᱱ ᱠᱟᱱᱟ, ᱦᱮᱸ? ᱦᱮᱸ, ᱦᱮᱸ, ᱢᱟ, ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱫᱩ᱾ ᱴᱷᱤᱠ ᱜᱮᱭᱟ ᱛᱚᱵᱮ᱾ ᱛᱚ ᱜᱟᱛᱮ ᱠᱚ, ᱥᱤᱠᱩᱨᱤᱴᱤ ᱜᱟᱨᱰ ᱢᱮᱱ ᱫᱚ ᱦᱟᱸᱜ ᱮᱠᱪᱩᱭᱮᱞᱤ ᱥᱤᱥᱤ ᱠᱮᱢᱮᱨᱟ ᱟᱹᱜᱩ ᱦᱩᱭ ᱟᱠᱟᱱᱟ, ᱚᱱᱟ ᱜᱮ ᱦᱟᱸᱜ ᱥᱤᱠᱩᱨᱤᱴᱤ ᱜᱟᱨᱰ ᱫᱚ ᱞᱟᱹᱭ ᱦᱩᱭᱩᱜ ᱠᱟᱱᱟ᱾ ᱛᱚ ᱴᱷᱤᱠ ᱜᱮᱭᱟ, ᱤᱧ ᱱᱤᱛᱚᱜ ᱚᱲᱟᱜ ᱤᱧ ᱵᱚᱞᱚᱱ ᱠᱟᱱᱟ᱾ ᱛᱚ ᱯᱷᱟᱭᱱᱟᱞᱤ ᱨᱩᱢ ᱨᱤᱧ ᱵᱚᱞᱚᱭᱮᱱᱟ᱾ ᱱᱤᱛᱚᱜ ᱵᱚᱱ ᱧᱮᱞ ᱧᱚᱜᱟ ᱚᱠᱟ ᱡᱮ ᱥᱤᱥᱤ ᱠᱮᱢᱮᱨᱟ ᱟᱹᱜᱩ ᱟᱠᱟᱱᱟ, ᱚᱠᱟ ᱞᱮᱠᱟᱭ ᱠᱟᱹᱢᱤᱭᱮᱫᱼᱟᱭ, ᱯᱩᱱᱭᱟ ᱥᱤᱥᱤ ᱠᱮᱢᱮᱨᱟ ᱟᱹᱜᱩ ᱦᱩᱭ ᱟᱠᱟᱱᱟ᱾ ᱛᱚ ᱠᱩᱞᱦᱤ ᱥᱮᱫ ᱨᱮ ᱢᱤᱫᱴᱟᱝ ᱟᱨ ᱤᱱᱟᱹ ᱨᱟᱪᱟ ᱥᱮᱫ ᱨᱮ ᱢᱤᱫᱴᱟᱝ, ᱜᱟᱹᱰᱤ ᱢᱚᱴᱚᱨ ᱧᱮᱞ ᱵᱟᱠᱷᱨᱟ, ᱯᱤᱸᱰᱟᱹ ᱨᱮ ᱢᱤᱫᱴᱟᱝ, ᱚᱲᱟᱜ ᱵᱷᱤᱛᱤᱨ ᱨᱮ ᱢᱤᱫᱴᱟᱝ᱾ ᱴᱷᱤᱠ ᱜᱮᱭᱟ, ᱱᱤᱛᱚᱜ ᱚᱱᱟ ᱪᱮᱛᱟᱱ ᱨᱮ ᱠᱟᱹᱴᱤᱡ ᱱᱚᱡᱚᱨ ᱵᱚᱱ ᱯᱚᱠᱟᱣ ᱞᱟᱹᱜᱤᱫ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱰᱤᱥᱯᱞᱮ, ᱱᱤᱛᱚᱜ ᱱᱚᱣᱟ ᱚᱱ ᱦᱩᱭᱩᱜᱼᱟ᱾ ᱟᱨ ᱱᱚᱜᱼᱚᱭ ᱱᱚᱰᱮ ᱢᱮᱥᱤᱱ ᱠᱚ ᱢᱮᱱᱟᱜ ᱠᱟᱜᱼᱟ᱾ ᱛᱚ ᱴᱷᱤᱠ ᱜᱮᱭᱟ, ᱧᱮᱞ ᱞᱮᱜᱮ ᱵᱚᱱ ᱚᱠᱟ ᱠᱚᱨᱮ ᱠᱚ ᱫᱩᱲᱩᱵ ᱟᱠᱟᱱᱟ ᱯᱩᱱᱭᱟᱹ ᱥᱤᱠᱩᱨᱤᱴᱤ ᱜᱟᱨᱰ᱾ ᱱᱚᱜᱼᱚᱭ ᱱᱩᱠᱩ ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱟᱪᱪᱷᱟ, ᱛᱚᱵᱮ ᱱᱟᱥᱮᱱᱟᱜ ᱤᱧ ᱡᱩᱢ ᱧᱚᱜ ᱞᱮᱜᱮ, ᱱᱟᱥᱮᱱᱟᱜ ᱤᱧ ᱡᱩᱢ ᱧᱚᱜᱮᱜᱼᱟ ᱦᱟᱸᱜ᱾ ᱵᱟᱥ, ᱱᱤᱛᱤᱧ ᱡᱩᱢ ᱠᱮᱜᱼᱟ᱾ ᱛᱚ ᱱᱚᱜᱼᱚᱭ ᱱᱚᱣᱟ ᱫᱚ ᱯᱷᱟᱥᱴ ᱠᱮᱢᱮᱨᱟ ᱠᱟᱱᱟ᱾ ᱱᱚᱣᱟ ᱫᱚ ᱦᱟᱸᱜ, ᱱᱚᱣᱟ ᱨᱮᱫᱚ ᱦᱟᱸᱜ ᱯᱩᱨᱟᱹ ᱚᱱᱟ ᱦᱚᱨ ᱧᱮᱞᱚᱜ ᱠᱟᱱᱟ ᱦᱟᱱᱟ ᱟᱹᱰᱤ ᱥᱟᱺᱜᱤᱧ ᱫᱷᱟᱹᱵᱤᱡ, ᱯᱩᱨᱟᱹ ᱠᱞᱤᱭᱟᱨ ᱜᱮᱭᱟ᱾ ᱚᱸᱰᱮ ᱵᱤᱴᱤ ᱟᱭᱳ ᱢᱮᱱᱟᱭ ᱠᱟᱫᱮᱭᱟ᱾ ᱱᱤᱛᱚᱜ ᱦᱟᱸᱜ ᱥᱮᱠᱮᱱᱰ ᱠᱮᱢᱮᱨᱟ ᱥᱮᱱᱮ ᱦᱤᱡᱩᱜ ᱠᱟᱱᱟ᱾ ᱱᱚᱜᱼᱚᱭ ᱡᱮ ᱜᱟᱹᱰᱤ ᱡᱟᱦᱟᱸ ᱨᱮ ᱛᱤᱸᱜᱩ ᱟᱠᱟᱱᱟ, ᱱᱚᱰᱮ ᱦᱟᱸᱜ ᱮ ᱥᱮᱴᱮᱨ ᱮᱱᱟᱭ᱾ ᱱᱤᱛᱚᱜ ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ᱾ ᱛᱚ ᱱᱚᱰᱮᱧ ᱡᱩᱢ ᱧᱚᱜᱮ ᱠᱟᱱᱟ᱾ ᱱᱚᱜᱼᱚᱭ ᱚᱸᱰᱮ ᱧᱮᱞ ᱧᱟᱢᱚᱜ ᱠᱟᱱᱟ᱾ ᱡᱟᱦᱟᱸᱭ ᱜᱮ ᱡᱩᱫᱤ ᱱᱚᱝᱠᱟ ᱦᱮᱡ ᱠᱟᱛᱮ ᱫᱩᱣᱟᱹᱨ ᱠᱚᱨᱮ ᱩᱭᱩᱝ ᱵᱟᱲᱟᱭᱟ, ᱛᱚᱵᱮ ᱫᱚ ᱤᱧ ᱫᱩᱧ ᱴᱷᱤᱠᱟᱹᱭᱮᱭᱟ ᱵᱷᱤᱛᱤᱨ ᱯᱟᱥᱴᱟ ᱠᱷᱚᱡ ᱫᱩᱲᱩᱵ ᱠᱟᱛᱮᱫ ᱜᱮ᱾ ᱜᱟᱹᱰᱤ ᱠᱚ ᱡᱩᱫᱤ ᱩᱭᱩᱝ ᱵᱟᱲᱟᱭᱮᱫᱼᱟᱭ, ᱪᱮᱫ ᱪᱤᱠᱟᱹ ᱥᱟᱱᱟᱭᱮ ᱠᱟᱱᱟ, ᱱᱚᱸᱰᱮ ᱠᱷᱚᱡ ᱜᱮ ᱴᱷᱤᱠᱟᱹᱜᱼᱟ᱾ ᱯᱩᱨᱟᱹ ᱱᱚᱝᱠᱟᱛᱮ ᱯᱩᱨᱟᱹ ᱮᱨᱤᱭᱟ ᱠᱚᱵᱷᱚᱨᱚᱜ ᱠᱟᱱᱟ᱾ ᱟᱫᱚ ᱦᱟᱸᱜ second security guard, second camera. ᱛᱟᱨᱯᱚᱨᱮ ᱱᱤᱭᱟᱹ ᱯᱚᱨᱮ ᱦᱟᱸᱜ ᱛᱷᱟᱨᱰ ᱠᱮᱢᱮᱨᱟ ᱢᱮᱱᱟᱜ ᱠᱟᱜᱼᱟ ᱯᱤᱸᱰᱟᱹ ᱨᱮ ᱱᱟᱦᱟᱜ, ᱱᱚᱰᱮ᱾ ᱱᱚᱜᱼᱚᱭ ᱯᱮ ᱧᱮᱞ ᱧᱟᱢ ᱠᱮᱫᱮᱭᱟ ᱵᱤᱴᱤ ᱟᱭᱳ᱾ ᱱᱚᱰᱮ ᱛᱷᱟᱨᱰ ᱠᱮᱢᱮᱨᱟ ᱠᱟᱱᱟ ᱱᱚᱣᱟ ᱫᱚ᱾ ᱱᱚᱰᱮ ᱡᱩᱫᱤ ᱡᱟᱦᱟᱸᱭ ᱪᱮᱫ ᱮ ᱪᱤᱠᱟᱹᱭᱟ, ᱱᱚᱣᱟ ᱯᱩᱨᱟᱹ ᱧᱮᱞ ᱧᱟᱢᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ ᱛᱷᱟᱨᱰ ᱠᱮᱢᱮᱨᱟ᱾ ᱛᱷᱟᱨᱰ ᱠᱮᱢᱮᱨᱟ ᱠᱟᱱᱟ ᱦᱟᱸᱜ ᱱᱚᱣᱟ ᱫᱚ᱾ ᱟᱨ ᱤᱱᱟᱹ ᱛᱟᱭᱚᱢ ᱦᱟᱸᱜ ᱱᱚᱰᱮ ᱦᱟᱸᱜ ᱟᱨ ᱢᱤᱫᱴᱟᱝ ᱠᱮᱢᱮᱨᱟ, ᱱᱚᱣᱟ ᱢᱮᱥᱤᱱ ᱠᱚᱭ ᱯᱷᱳᱠᱟᱥ ᱠᱟᱜᱼᱟᱭ᱾ 4 ᱱᱚᱢᱵᱚᱨ ᱠᱮᱢᱮᱨᱟ ᱦᱟᱸᱜ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱜᱼᱚᱭ ᱵᱤᱴᱤ ᱟᱭᱳ ᱱᱚᱜᱼᱚᱭ ᱦᱮᱡ ᱮᱱᱟᱭ᱾ ᱱᱚᱰᱮ ᱡᱩᱫᱤ ᱢᱮᱥᱤᱱ ᱚᱲᱟᱜ ᱡᱩᱫᱤ ᱡᱟᱦᱟᱸᱭ ᱵᱚᱞᱚᱱ ᱠᱷᱟᱱ, ᱱᱚᱰᱮ ᱤᱱᱵᱷᱟᱨᱴᱟᱨ ᱠᱚ ᱢᱮᱱᱟᱜ ᱠᱟᱜᱼᱟ, ᱵᱮᱴᱨᱤ ᱠᱚ ᱢᱮᱱᱟᱜ ᱠᱟᱜᱼᱟ, ᱱᱚᱰᱮ ᱠᱚᱢᱯᱤᱭᱩᱴᱟᱨ ᱠᱚ ᱢᱮᱱᱟᱜ ᱠᱟᱜᱼᱟ, ᱱᱚᱰᱮ ᱞᱮᱯᱴᱚᱯ, ᱢᱮᱥᱤᱱ ᱡᱚᱛᱚᱱᱟᱜ ᱢᱮᱱᱟᱜ ᱠᱟᱜᱼᱟ ᱱᱚᱰᱮ᱾ ᱛᱚ ᱱᱚᱰᱮ ᱡᱩᱫᱤ ᱡᱟᱦᱟᱸᱭ ᱦᱤᱡᱩᱜᱼᱟᱭ, ᱛᱚ ᱱᱚᱰᱮ ᱦᱚᱸᱭ ᱵᱟᱰᱟᱭᱚᱜᱼᱟᱭ᱾ ᱛᱚ ᱱᱚᱜᱼᱚᱭ ᱱᱚᱣᱟ ᱡᱤᱱᱤᱥ ᱜᱮ ᱞᱤᱧ ᱧᱮᱞ ᱦᱚᱪᱚ ᱠᱮᱫ ᱯᱮ ᱛᱟᱵᱚᱱᱟ᱾ ᱱᱚᱣᱟ ᱡᱤᱱᱤᱥ ᱟᱹᱜᱩ ᱦᱩᱭ ᱟᱠᱟᱱᱟ᱾ ᱱᱚᱣᱟ ᱜᱮ ᱦᱟᱸᱜ ᱥᱤᱠᱩᱨᱤᱴᱤ ᱜᱟᱨᱰ ᱫᱚ, ᱟᱫᱚ ᱥᱤᱠᱩᱨᱤᱴᱤ ᱜᱟᱨᱰ ᱞᱮᱠᱟ ᱱᱚᱣᱟ ᱦᱟᱸᱜ ᱠᱟᱹᱢᱤᱭᱮᱫᱼᱟᱭ, ᱡᱮᱦᱮᱛᱩ ᱯᱩᱨᱟᱹ ᱠᱞᱤᱭᱟᱨ ᱧᱮᱞᱚᱜ ᱠᱟᱱᱟ᱾ ᱟᱨ ᱱᱚᱣᱟ ᱫᱚ ᱱᱚᱣᱟ ᱠᱷᱟᱹᱛᱤᱨ ᱟᱹᱜᱩ ᱦᱩᱭᱱᱟ, ᱛᱟᱞᱟᱨᱮ ᱢᱤᱫᱴᱟᱝ ᱦᱚᱲ, ᱚᱱᱮ ᱢᱤᱫᱴᱟᱝ ᱵᱷᱤᱰᱤᱭᱳ ᱟᱲᱟᱜ ᱦᱩᱭ ᱞᱮᱱᱟ ᱫᱤᱱ ᱠᱟᱞᱚᱢ, ᱨᱚᱡᱚ ᱨᱮ ᱢᱤᱫᱴᱟᱝ ᱦᱚᱲ ᱦᱮᱡ ᱠᱟᱛᱮ ᱯᱩᱭᱥᱟᱹᱭ ᱜᱟᱸᱰᱟᱣ ᱤᱫᱤ ᱠᱮᱫ ᱞᱮ ᱥᱩᱠᱨᱤ ᱡᱤᱞ ᱞᱟᱹᱭ ᱟᱛᱮ᱾ ᱦᱳᱭ, ᱦᱳᱭ᱾ ᱵᱤᱨ ᱥᱩᱠᱨᱤ ᱞᱟᱹᱭ ᱟᱛᱮ ᱮᱰᱵᱷᱟᱱᱥ ᱯᱩᱭᱥᱟᱹᱭ ᱤᱫᱤ ᱠᱮᱜᱼᱟᱭ᱾ ᱤᱱᱟᱹ ᱛᱟᱭᱚᱢ ᱩᱱᱤ ᱞᱮ ᱯᱟᱱᱛᱮ ᱠᱮᱫᱮᱭᱟ, ᱩᱱᱤᱭᱟᱜ ᱯᱷᱮᱥ ᱢᱟ ᱵᱟᱞᱮ ᱩᱭᱦᱟᱹᱨ ᱠᱟᱜ᱾ ᱪᱮᱫ ᱛᱮ ᱦᱮᱡ ᱞᱮᱱᱟ ᱚᱱᱟ ᱦᱚᱸ ᱵᱟᱞᱮ ᱴᱷᱤᱠᱟᱹ ᱞᱮᱜᱼᱟ᱾ ᱟᱫᱚ ᱚᱱᱟ ᱠᱷᱟᱹᱛᱤᱨ ᱚᱱᱟ ᱥᱤᱠᱩᱨᱤᱴᱤ ᱵᱮᱵᱚᱥᱛᱷᱟ ᱤᱫᱤ ᱠᱟᱛᱮ ᱱᱚᱣᱟ ᱠᱚᱫᱚ ᱵᱮᱵᱚᱥᱛᱷᱟ ᱦᱩᱭᱱᱟ, ᱟᱹᱜᱩ ᱦᱩᱭᱱᱟ᱾ ᱟᱫᱚ ᱦᱟᱸᱜ ᱟᱞᱮ ᱦᱚᱸ ᱵᱟᱹᱲᱛᱤ ᱚᱲᱟᱜ ᱨᱮ ᱵᱟᱞᱮ ᱛᱟᱦᱮᱱ ᱜᱮᱭᱟ, ᱪᱟᱞᱟᱜ ᱠᱟᱱᱟᱞᱮ ᱥᱩᱴᱤᱝ ᱠᱚ᱾ ᱚᱱᱟ ᱠᱷᱟᱹᱛᱤᱨ ᱱᱚᱣᱟ ᱟᱹᱜᱩ ᱯᱚᱨᱮ ᱱᱩᱠᱩ ᱠᱚ ᱦᱚᱨᱦᱚᱭᱟ, ᱠᱮᱢᱨᱟ ᱠᱚ ᱦᱚᱨᱦᱚᱭᱟ, ᱟᱨ ᱟᱞᱮ ᱫᱚᱞᱮ ᱪᱟᱞᱟᱜ ᱨᱮᱦᱚᱸ ᱴᱷᱤᱠ ᱜᱮᱭᱟ᱾ ᱟᱞᱚ, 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 ᱟᱞᱚ᱾ ᱱᱚᱣᱟ ᱡᱟᱦᱟᱸ ᱰᱤᱵᱷᱤ, ᱱᱚᱣᱟ CP plus ᱨᱮᱱᱟᱜ ᱠᱮᱢᱨᱟ ᱠᱚ ᱡᱮᱛᱠᱤ ᱞᱟᱜᱟᱣ ᱠᱟᱱᱟ, ᱟᱹᱰᱤ ᱵᱷᱟᱹᱜᱤ ᱠᱳᱣᱟᱞᱤᱴᱤ ᱠᱮᱢᱨᱟ ᱠᱟᱱᱟ᱾ ᱛᱚ ᱵᱷᱟᱹᱜᱤ ᱠᱮᱯᱪᱟᱨᱮᱜᱼᱟᱭ᱾ ᱟᱨ ᱨᱮᱠᱚᱨᱰᱤᱝ ᱛᱟᱦᱮᱱ ᱠᱟᱱᱟ, ᱟᱹᱰᱤ ᱫᱤᱱᱟᱜ ᱫᱷᱟᱹᱵᱤᱡ ᱜᱮ ᱨᱮᱠᱚᱨᱰᱤᱝ ᱛᱟᱦᱮᱱ ᱠᱟᱱᱟ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ ᱚᱠᱟ ᱞᱮᱠᱟᱱ ᱥᱤᱠᱩᱨᱤᱴᱤ ᱜᱟᱨᱰ ᱠᱚ ᱦᱚᱨᱦᱚ ᱠᱟᱜᱼᱟ᱾ ᱦᱳᱭ᱾ ᱛᱚ ᱱᱩᱜᱼᱩ ᱱᱩᱠᱩ ᱜᱮ ᱱᱤᱛ ᱫᱚ ᱟᱹᱞᱤᱧ ᱨᱤᱱ ᱦᱚᱨᱦᱚ ᱦᱚᱲ ᱫᱚ, ᱵᱤᱥᱣᱟᱥᱤ ᱦᱚᱲ ᱫᱚ᱾ ᱟᱫᱚ ᱦᱚᱲ ᱢᱟ ᱫᱷᱳᱠᱟ ᱠᱚ ᱮᱢᱟ, ᱢᱮᱱᱠᱷᱟᱱ ᱱᱚᱣᱟ ᱡᱤᱱᱤᱥ ᱯᱚᱛᱚᱨ ᱫᱚ ᱫᱷᱳᱠᱟ ᱵᱟᱝ ᱠᱚ ᱮᱢᱟ᱾ ᱦᱚᱲ ᱪᱮᱛᱟᱱ ᱨᱮᱫᱚ ᱵᱤᱥᱣᱟᱥ ᱵᱟᱹᱱᱩᱜᱼᱟ᱾ ᱦᱚᱲ ᱪᱮᱛᱟᱱ ᱨᱮᱫᱚ ᱯᱟᱹᱛᱭᱟᱹᱣ ᱵᱟᱹᱱᱩᱜᱼᱟ᱾ ᱟᱨ ᱱᱚᱝᱠᱟ ᱢᱮᱱᱠᱷᱟᱱ ᱡᱤᱱᱤᱥ ᱪᱮᱛᱟᱱ ᱨᱮᱫᱚ ᱡᱟᱦᱟᱸ ᱛᱤᱱᱟᱹᱜ ᱫᱤᱱ ᱣᱟᱨᱮᱱᱴᱤ ᱜᱮᱨᱮᱱᱴᱤ ᱛᱟᱦᱮᱱᱟ, ᱩᱱ ᱵᱷᱳᱨ ᱫᱚ ᱦᱟᱸᱜ ᱯᱟᱹᱛᱭᱟᱹᱣ ᱢᱮᱱᱟᱜ ᱜᱮᱭᱟ᱾ ᱦᱳᱭ᱾ ᱚᱱᱟ ᱴᱟᱭᱤᱢ ᱯᱤᱨᱤᱭᱚᱰ ᱪᱟᱵᱟᱭᱮᱱ ᱯᱚᱨᱮ ᱫᱩᱥᱨᱟᱹ ᱠᱷᱟᱨᱟᱯᱚᱜ ᱠᱷᱟᱱ ᱨᱤᱯᱮᱭᱟᱨᱤᱝ, ᱮᱱᱛᱮ ᱨᱮᱦᱚᱸ ᱟᱡᱟᱜ ᱴᱟᱭᱤᱢ ᱪᱟᱵᱟ ᱠᱟᱛᱮ ᱨᱮᱦᱚᱸ ᱩᱱᱠᱩ ᱴᱷᱤᱠ ᱜᱮᱠᱚ ᱛᱟᱦᱮᱱ ᱜᱮᱭᱟ᱾ ᱛᱚ ᱢᱚᱴᱟᱢᱩᱴᱤ ᱯᱟᱞᱮ ᱩᱱᱠᱩ ᱴᱷᱤᱠ ᱚᱠᱛᱚ ᱨᱮᱜᱮ ᱡᱟᱦᱟᱱᱟᱜ ᱚᱜᱷᱚᱴᱚᱱ ᱠᱚ ᱜᱷᱚᱴᱟᱜᱼᱟ᱾ ᱛᱚ ᱛᱟᱞᱟᱨᱮ ᱢᱤᱫᱴᱟᱝ, ᱢᱟᱱᱮ ᱛᱤᱥᱤᱧ ᱞᱟᱹᱭᱟ, ᱵᱟᱹᱲᱛᱤ ᱫᱤᱱ ᱫᱚ ᱵᱟᱝ ᱦᱩᱭ ᱟᱠᱟᱱᱟ, ᱵᱤᱴᱤ ᱵᱷᱤᱸᱫᱟᱹᱲ ᱞᱮᱱᱟᱭ᱾ ᱦᱳᱭ᱾ ᱵᱤᱴᱤ ᱵᱷᱤᱸᱫᱟᱹᱲ ᱞᱮᱱᱟᱭ, ᱱᱚᱜᱼᱚᱭ ᱱᱚᱰᱮ ᱠᱷᱚᱡ ᱱᱚᱜᱼᱚᱭ ᱪᱤᱠᱷᱱᱟᱹ ᱢᱮᱱᱟᱜ ᱜᱮᱛᱟᱭᱟ, ᱱᱚᱰᱮ ᱱᱚᱣᱟ ᱯᱚᱥᱟᱜ ᱞᱮᱱ ᱛᱟᱭᱟ, ᱢᱟᱭᱟᱢ ᱡᱚᱨᱚᱜ ᱠᱟᱱ ᱛᱟᱦᱮᱸᱫ᱾ ᱪᱤᱠᱟᱹᱛᱮ ᱵᱷᱤᱸᱫᱟᱹᱲ ᱮᱱᱟᱭ ᱚᱠᱚᱭ ᱦᱚᱸ ᱵᱟᱞᱮ ᱴᱷᱤᱠᱟᱹ ᱫᱟᱲᱮᱭᱟᱜ ᱠᱟᱱ ᱛᱟᱦᱮᱸᱫ᱾ ᱟᱫᱚ ᱵᱟᱞᱮ ᱴᱷᱤᱠᱟᱹ ᱫᱟᱲᱮᱭᱟᱜ, ᱚᱠᱟ ᱞᱮᱠᱟᱭ ᱵᱷᱤᱸᱫᱟᱹᱲ ᱮᱱᱟᱭ ᱵᱟᱞᱮ ᱴᱷᱤᱠᱟᱹ ᱫᱟᱲᱮᱭᱟᱜ ᱠᱟᱱ ᱛᱟᱦᱮᱸᱫ᱾ ᱟᱫᱚ ᱠᱮᱢᱨᱟ ᱢᱟ ᱞᱟᱜᱟᱣ ᱞᱮᱱᱟ, ᱥᱤᱥᱤᱴᱤᱵᱷᱤ ᱯᱷᱩᱴᱮᱡᱽ ᱪᱮᱠ ᱦᱩᱭᱱᱟ ᱡᱚᱠᱷᱚᱱ, ᱵᱟᱨᱥᱤᱧ ᱞᱟᱦᱟᱨᱮ ᱩᱱᱤ ᱫᱚ ᱪᱮᱫ ᱮ ᱪᱤᱠᱟᱹ ᱟᱠᱟᱱᱟᱭ, ᱢᱟᱱᱮ ᱢᱤᱫᱴᱮᱱ ᱵᱤᱴᱤ ᱜᱤᱫᱽᱨᱟᱹ ᱯᱮᱱᱴ ᱟᱨ ᱢᱤᱫᱴᱟᱝ ᱵᱤᱴᱤ ᱜᱤᱫᱽᱨᱟᱹ ᱦᱟᱸᱜ, ᱩᱱᱤ ᱯᱮᱱᱴ ᱮ ᱦᱚᱨᱚᱜ ᱟᱭ ᱠᱟᱱ ᱛᱟᱦᱮᱸᱜᱼᱟ, ᱩᱱᱤ ᱫᱚ ᱚᱱᱟ ᱯᱮᱱᱴ ᱦᱚᱨᱚᱜ ᱡᱚᱠᱷᱟᱡ ᱱᱚᱝᱠᱟᱭ ᱜᱚᱦᱚᱲ ᱨᱟᱠᱟᱵᱮᱫ ᱛᱟᱦᱮᱸᱫ ᱡᱚᱠᱷᱟᱡ ᱱᱩᱭ ᱫᱚ ᱯᱟᱞᱴᱤ ᱟᱠᱟᱱᱟᱭ ᱯᱟᱹᱪᱷᱞᱟᱹ ᱥᱮᱱ ᱛᱮ᱾ ᱯᱟᱞᱴᱤ ᱟᱠᱟᱱᱟᱭ ᱡᱚᱠᱷᱚᱱ ᱱᱚᱝᱠᱟᱛᱮ ᱟᱹᱪᱩᱨ ᱟᱠᱟᱱ ᱛᱮ ᱰᱷᱟᱭ ᱢᱟᱹᱨᱤ ᱱᱚᱣᱟ ᱵᱚᱦᱚᱜ ᱛᱮ ᱠᱚᱴᱮᱡ ᱟᱠᱟᱱᱟᱭ ᱚᱛ ᱨᱮ᱾ ᱚᱱᱟ ᱥᱤᱨᱟᱹ ᱡᱟᱦᱟᱸ ᱫᱩᱣᱟᱹᱨ ᱥᱤᱨᱟᱹ ᱫᱩᱣᱟᱹᱨ ᱨᱮ ᱥᱤᱨ ᱡᱟᱦᱟᱸ ᱛᱟᱦᱮᱱᱟ, ᱚᱸᱰᱮ ᱠᱚᱴᱮᱡ ᱟᱠᱟᱱᱟᱭ, ᱟᱫᱚ ᱱᱚᱣᱟ ᱫᱚ ᱯᱚᱥᱟᱜ ᱮᱱ ᱛᱟᱭᱟ᱾ ᱤᱱᱟᱹ ᱯᱚᱨᱮ ᱵᱟᱰᱟᱭᱮᱱᱟ᱾ ᱵᱟᱠᱷᱟᱡ ᱫᱚ ᱢᱟᱲᱟᱝ ᱫᱚ ᱩᱱᱤ ᱜᱤᱫᱽᱨᱟᱹ ᱦᱚᱸ ᱵᱟᱭ ᱞᱟᱹᱭᱮᱫᱼᱟ, "ᱵᱟᱝᱟ, ᱤᱧ ᱫᱚ ᱵᱟᱹᱧ ᱪᱤᱠᱟᱹ ᱠᱟᱫᱮᱭᱟ᱾" ᱛᱚ ᱚᱱᱮ ᱚᱱᱠᱟ ᱠᱟᱛᱷᱟ, ᱟᱹᱰᱤᱜᱟᱱ ᱮᱴᱠᱮᱴᱚᱬᱮ ᱢᱮᱱᱟᱜ ᱠᱟᱜᱼᱟ᱾ ᱛᱚ ᱵᱤᱴᱤ ᱦᱚᱸᱭ ᱦᱩᱰᱤᱧ ᱜᱮᱭᱟᱭ, ᱚᱱᱟ ᱠᱷᱟᱹᱛᱤᱨ ᱡᱟᱦᱟᱱᱟᱜ ᱠᱟᱨᱚᱱ ᱠᱚ ᱵᱟᱰᱟᱭᱚᱜ ᱵᱟᱠᱷᱨᱟ ᱚᱠᱟ ᱠᱚ ᱥᱮᱱᱮ ᱪᱟᱞᱟᱜᱼᱟ᱾ ᱚᱠᱟ ᱠᱚ ᱥᱮᱱᱮ ᱪᱟᱞᱟᱜᱼᱟᱭ, ᱴᱟᱴᱠᱟ ᱜᱮ ᱱᱤᱛᱮ ᱛᱟᱦᱮᱱᱟᱭ, ᱫᱟᱹᱲ ᱜᱚᱫ ᱠᱟᱜᱼᱟᱭ᱾ ᱱᱚᱣᱟ ᱯᱷᱩᱴᱮᱡᱽ ᱪᱮᱠ ᱞᱮᱠᱷᱟᱱ ᱜᱮ ᱵᱟᱰᱟᱭᱚᱜᱼᱟ ᱦᱟᱱᱛᱮ ᱪᱟᱞᱟᱣ ᱟᱠᱟᱱᱟᱭ ᱥᱮ ᱱᱟᱛᱮ ᱪᱟᱞᱟᱣ ᱟᱠᱟᱱᱟᱭ᱾ ᱚᱱᱟ ᱠᱷᱟᱹᱛᱤᱨ ᱥᱤᱥᱤ ᱠᱮᱢᱮᱨᱟ ᱟᱹᱜᱩ ᱦᱩᱭᱱᱟ᱾ ᱟᱪᱪᱷᱟ, ᱫᱟᱢ ᱵᱟᱝ ᱞᱟᱹᱭ ᱦᱩᱭ ᱟᱠᱟᱱᱟ᱾ ᱫᱟᱢ ᱫᱚ ᱦᱟᱸᱜ ᱤᱧ ᱦᱚᱸ ᱥᱮᱯᱟᱨᱮᱴ ᱫᱟᱢ ᱫᱚ ᱵᱟᱹᱧ ᱵᱟᱲᱟᱭᱟ, ᱚᱠᱟ ᱞᱮᱠᱟ ᱱᱚᱣᱟ ᱨᱮᱱᱟᱜ ᱫᱟᱢ, ᱢᱮᱱᱠᱷᱟᱱ ᱴᱳᱴᱟᱞ ᱛᱤᱱᱟᱹᱜ ᱠᱷᱚᱨᱪᱚ ᱟᱠᱟᱱᱟ ᱚᱱᱟ ᱫᱚᱧ ᱞᱟᱹᱭ ᱫᱟᱲᱮᱭᱟᱯᱮᱭᱟ᱾ ᱚᱸᱰᱮ ᱦᱮᱱᱟᱜᱼᱟ ᱠᱤ ᱠᱮᱢᱮᱨᱟ ᱠᱚ? ᱵᱟᱹᱱᱩᱜ ᱠᱟᱜᱼᱟ ᱪᱮ? ᱵᱟᱝ, ᱵᱟᱹᱱᱩᱜ ᱠᱟᱜᱼᱟ᱾ ᱵᱟᱹᱱᱩᱜ ᱥᱮ? ᱠᱮᱢᱮᱨᱟ ᱠᱷᱩᱲᱟᱹ ᱢᱟᱧ ᱪᱟᱯᱟᱫ ᱜᱤᱰᱤ ᱠᱮᱜᱼᱟ᱾ ᱚᱱᱞᱟᱭᱤᱱ ᱨᱮᱯᱮ ᱪᱮᱠ ᱫᱟᱲᱮᱭᱟᱜᱼᱟ ᱥᱤᱯᱤ ᱯᱞᱟᱥ ᱨᱮᱱᱟᱜ ᱠᱮᱢᱮᱨᱟ ᱚᱠᱟ ᱞᱮᱠᱟ ᱯᱟᱲᱟᱜ ᱠᱟᱱᱟ᱾ ᱤᱱᱰᱳᱨ ᱠᱮᱢᱮᱨᱟ, ᱟᱣᱩᱴᱰᱳᱨ ᱠᱮᱢᱮᱨᱟ, ᱢᱟᱱᱮ ᱤᱱᱰᱳᱨ ᱨᱮᱱᱟᱜ ᱵᱟᱨᱭᱟ ᱞᱟᱜᱟᱣ ᱟᱠᱟᱱᱟ ᱟᱨ ᱟᱣᱩᱴᱰᱳᱨ ᱨᱮᱱᱟᱜ ᱵᱟᱨᱭᱟ ᱞᱟᱜᱟᱣ ᱟᱠᱟᱱᱟ᱾ ᱵᱟᱦᱨᱮ ᱠᱮᱢᱮᱨᱟ ᱫᱚ ᱵᱷᱮᱜᱟᱨ ᱧᱚᱜ ᱜᱮᱭᱟ ᱟᱨ ᱵᱷᱤᱛᱨᱤ ᱠᱮᱢᱮᱨᱟ ᱵᱷᱮᱜᱟᱨ ᱧᱚᱜ ᱜᱮᱭᱟ᱾ ᱦᱟᱯᱮ, ᱦᱟᱯᱮ ᱵᱤᱴᱤ, ᱱᱟᱥᱮᱱᱟᱜ᱾ ᱛᱚ ᱟᱯᱮ ᱯᱮ ᱪᱮᱠ ᱫᱟᱲᱮᱭᱟᱜᱼᱟ ᱚᱱᱞᱟᱭᱤᱱ ᱨᱮ ᱛᱤᱱᱟᱹᱜ ᱠᱟᱛᱮᱫ ᱯᱟᱲᱟᱜ ᱠᱟᱱᱟ᱾ ᱟᱨ ᱴᱳᱴᱟᱞ ᱠᱷᱚᱨᱪᱚ ᱫᱚ ᱦᱩᱭᱩᱜ ᱠᱟᱱᱟ, ᱱᱚᱜᱼᱚᱭ ᱰᱤᱥᱯᱞᱮ ᱡᱟᱦᱟᱸ ᱢᱤᱫᱴᱟᱝ ᱤᱧ ᱞᱟᱜᱟᱣ ᱠᱟᱜᱼᱟ, ᱱᱚᱣᱟ ᱫᱟᱢ ᱦᱩᱭᱩᱜ ᱠᱟᱱᱟ 7000 ᱴᱟᱠᱟ, ᱰᱤᱥᱯᱞᱮ ᱫᱟᱢ᱾ ᱟᱪᱪᱷᱟ, ᱰᱤᱥᱯᱞᱮ ᱫᱟᱢ 7000 ᱴᱟᱠᱟ, ᱱᱩᱭ ᱥᱟᱵᱮ ᱢᱮ ᱱᱟᱥᱮᱱᱟᱜ᱾ ᱰᱤᱥᱯᱞᱮ ᱫᱟᱢ 7000 ᱴᱟᱠᱟ᱾ ᱛᱟᱯᱚᱨᱮ ᱦᱩᱭᱩᱜ ᱠᱟᱱᱟ ᱱᱚᱣᱟ ᱡᱮ ᱰᱤᱵᱷᱤᱟᱨ ᱢᱮᱥᱤᱱ, ᱚᱱᱟ ᱥᱟᱞᱟᱜ ᱛᱮ ᱯᱩᱱᱭᱟᱹ ᱠᱮᱢᱮᱨᱟ, ᱚᱱᱟ ᱥᱟᱞᱟᱜ ᱛᱮ ᱱᱚᱜᱼᱚᱭ ᱡᱮ ᱚᱭᱟᱨ ᱠᱚᱱᱮᱠᱥᱚᱱ, ᱢᱟᱱᱮ ᱛᱟᱨ ᱦᱟᱸᱜ ᱦᱟᱱᱛᱮ ᱱᱟᱛᱮ ᱠᱷᱚᱡ ᱪᱟᱞᱟᱣ ᱟᱠᱟᱱ ᱫᱚ, ᱱᱚᱜᱼᱚᱭ ᱟᱨ ᱥᱩᱭᱤᱪ ᱵᱳᱨᱰ, ᱱᱚᱜᱼᱚᱭ ᱱᱚᱣᱟ ᱠᱚ ᱢᱮᱥᱟ ᱛᱮ 17,000 ᱴᱟᱠᱟ, ᱟᱨ ᱢᱩᱡᱽᱨᱤ ᱢᱮᱥᱟ ᱛᱮ 17,000 ᱴᱟᱠᱟ ᱪᱟᱞᱟᱣ ᱟᱠᱟᱱᱟ᱾ 17,000 ᱟᱨ ᱱᱚᱣᱟ 7000, ᱰᱤᱥᱯᱞᱮ 7000 ᱢᱮᱥᱟ ᱜᱚᱫ ᱠᱟᱜ ᱛᱟᱵᱚᱱ ᱯᱮ᱾ 17 7 ᱛᱤᱱᱟᱹᱜ ᱦᱩᱭᱱᱟ ᱛᱚᱵᱮ? 18, 19, 20, 24,000 ᱴᱟᱠᱟ᱾ ᱛᱚᱵᱮ ᱫᱚ 24,000 ᱴᱟᱠᱟ ᱨᱮᱱᱟᱜ ᱵᱮᱯᱟᱨ ᱠᱟᱱᱟ᱾ ᱡᱩᱫᱤ ᱡᱟᱦᱟᱸᱭ ᱠᱚ ᱚᱱᱠᱟ ᱮᱠᱞᱟ ᱫᱷᱟᱨᱟ ᱢᱮᱱᱟᱜ ᱯᱮᱭᱟ ᱚᱲᱟᱜ ᱨᱮ, ᱡᱤᱱᱤᱥ ᱯᱚᱛᱚᱨ ᱠᱚ ᱰᱷᱮᱨ ᱫᱷᱟᱨᱟ ᱢᱮᱱᱟᱜ ᱛᱟᱯᱮᱭᱟ, ᱛᱚᱵᱮ ᱫᱚ ᱠᱮᱢᱮᱨᱟ ᱞᱟᱜᱟᱣ ᱫᱚ ᱱᱤᱦᱟᱹᱛᱤ ᱡᱚᱨᱩᱨᱤ ᱠᱟᱱ ᱜᱮᱭᱟ᱾ ᱟᱹᱰᱤ ᱵᱟᱹᱲᱛᱤ ᱵᱟᱝ ᱨᱮᱦᱚᱸ ᱵᱟᱦᱨᱮ ᱨᱮ ᱢᱤᱫᱴᱟᱝ, ᱵᱷᱤᱛᱤᱨ ᱨᱮ ᱢᱤᱫᱴᱟᱝ᱾ ᱤᱧ ᱫᱚ ᱯᱩᱱᱭᱟᱹᱧ ᱞᱟᱜᱟᱣ ᱠᱟᱜᱼᱟ, ᱡᱮᱦᱮᱛᱩ ᱵᱟᱦᱨᱮ ᱥᱮᱱᱛᱮ ᱚᱠᱚᱭ ᱦᱮᱡ ᱮᱱᱟᱭ᱾ ᱟᱨ ᱜᱟᱹᱰᱤ ᱢᱤᱫᱴᱮᱡ ᱛᱟᱦᱮᱱ ᱠᱟᱱᱟ, ᱚᱱᱟ ᱜᱟᱹᱰᱤ ᱴᱷᱮᱱ ᱢᱤᱫᱴᱟᱝ ᱢᱮᱱᱟᱜᱼᱟ, ᱯᱤᱸᱰᱟᱹ ᱴᱷᱮᱡ ᱢᱤᱫᱴᱟᱝ, ᱫᱩᱣᱟᱹᱨ ᱴᱷᱮᱡ, ᱜᱮᱴ ᱵᱟᱦᱨᱮ ᱨᱮ ᱢᱤᱫᱴᱟᱝ, ᱟᱨ ᱚᱲᱟᱜ ᱵᱷᱤᱛᱤᱨ ᱨᱮ ᱱᱚᱣᱟ ᱡᱟᱦᱟᱸ ᱨᱮ ᱠᱚᱢᱯᱩᱴᱟᱨ ᱥᱮᱠᱥᱚᱱ ᱢᱮᱱᱟᱜ ᱠᱟᱜᱼᱟ, ᱱᱚᱰᱮ ᱢᱤᱫᱴᱟᱝ ᱫᱚᱦᱚ ᱦᱩᱭ ᱟᱠᱟᱱᱟ᱾ ᱟᱨ ᱛᱟᱭᱚᱢ ᱵᱤᱫᱟᱹᱞ ᱦᱟᱸᱜ ᱪᱮᱛᱟᱱ ᱥᱮᱫ, ᱚᱲᱟᱜ ᱮᱱ ᱯᱚᱨᱮ ᱦᱟᱸᱜ ᱪᱮᱛᱟᱱ ᱥᱮᱫ ᱨᱮᱦᱚᱸ ᱞᱟᱜᱟᱣ ᱦᱩᱭᱩᱜᱼᱟ ᱟᱨ ᱵᱟᱨᱭᱟ ᱜᱟᱱ ᱦᱟᱸᱜ᱾ ᱛᱚ ᱱᱚᱣᱟ ᱡᱟᱦᱟᱸ ᱢᱮᱥᱤᱱ ᱤᱧ ᱞᱟᱜᱟᱣ ᱠᱟᱜᱼᱟ, ᱱᱚᱣᱟ ᱢᱮᱥᱤᱱ ᱨᱮᱫᱚ ᱟᱴᱴᱤ ᱠᱮᱢᱮᱨᱟᱭ ᱥᱟᱯᱳᱨᱴᱟᱭ᱾ ᱟᱴᱴᱤ ᱠᱮᱢᱮᱨᱟ ᱵᱟᱠᱷᱨᱟᱧ ᱟᱹᱜᱩ ᱠᱟᱜᱼᱟ᱾ ᱟᱫᱚ ᱱᱚᱣᱟ ᱢᱮᱥᱤᱱ ᱫᱚ ᱥᱮᱠᱮᱱᱰ ᱴᱟᱭᱤᱢ ᱫᱚ ᱵᱟᱝ ᱵᱚᱫᱚᱞ ᱦᱩᱭᱟᱹᱧᱟ᱾ ᱠᱮᱢᱮᱨᱟ ᱜᱮ ᱡᱩᱫᱤ ᱟᱨ ᱯᱩᱱᱭᱟᱹᱧ ᱞᱟᱜᱟᱣ ᱫᱟᱲᱮᱭᱟᱜᱼᱟ, ᱮᱴᱠᱮᱴᱚᱬᱮ ᱵᱟᱹᱱᱩᱜᱼᱟ᱾ ᱟᱴᱴᱤ ᱠᱮᱢᱮᱨᱟ ᱵᱟᱠᱷᱨᱟ ᱥᱮᱴᱚᱯ ᱠᱟᱱᱟ ᱱᱚᱰᱮ, ᱯᱩᱱᱭᱟᱹᱧ ᱞᱟᱜᱟᱣ ᱠᱟᱜᱼᱟ᱾ ᱛᱚ ᱱᱚᱜᱼᱚ ᱱᱚᱝᱠᱟ ᱠᱟᱛᱷᱟ᱾ ᱟᱨ ᱡᱩᱫᱤ ᱟᱯᱮ ᱠᱚᱢ ᱧᱚᱜ ᱠᱮᱢᱮᱨᱟ, ᱵᱟᱨᱭᱟ ᱠᱮᱢᱮᱨᱟ ᱞᱟᱜᱟᱣ ᱥᱟᱱᱟᱭᱮᱫ ᱯᱮᱭᱟ, ᱛᱚᱵᱮ ᱫᱚ ᱠᱚᱢ ᱧᱚᱜ ᱠᱷᱚᱨᱪᱚᱜᱼᱟ᱾ ᱦᱳᱭ᱾ ᱟᱨ ᱡᱩᱫᱤ ᱮᱴᱟᱜ ᱠᱳᱢᱯᱟᱱᱤ ᱠᱮᱢᱮᱨᱟ ᱞᱟᱜᱟᱣ ᱥᱟᱱᱟᱭᱮᱫ ᱯᱮᱭᱟ, ᱥᱤᱯᱤ ᱯᱞᱟᱥ ᱵᱟᱫ ᱠᱟᱛᱮ, ᱛᱚᱵᱮ ᱦᱚᱸ ᱦᱩᱭ ᱫᱟᱲᱮᱭᱟᱜᱼᱟ ᱠᱚᱢ ᱧᱚᱜ ᱠᱷᱚᱨᱪᱟ᱾ ᱥᱤᱯᱤ ᱯᱞᱟᱥ ᱫᱚ ᱵᱮᱥ ᱫᱷᱟᱨᱟ ᱠᱚ ᱞᱟᱹᱭᱟ, ᱥᱤᱯᱤ ᱯᱞᱟᱥ ᱠᱚ ᱞᱟᱜᱟᱣ ᱵᱟᱲᱟᱭᱮᱫ ᱜᱮᱭᱟ ᱜᱚᱴᱟ ᱫᱷᱟᱨᱟ ᱜᱮ᱾ ᱚᱱᱟ ᱠᱷᱟᱹᱛᱤᱨ ᱥᱤᱯᱤ ᱯᱞᱟᱥ ᱞᱟᱜᱟᱣ ᱦᱩᱭᱱᱟ᱾ ᱴᱷᱤᱠ ᱜᱮᱭᱟ ᱛᱚᱵᱮ ᱥᱟᱱᱟᱢ ᱠᱚ, ᱛᱚ ᱱᱚᱜᱼᱚ ᱱᱚᱣᱟ ᱠᱟᱛᱷᱟ ᱜᱮ ᱵᱟᱰᱟᱭ ᱦᱚᱪᱚ ᱵᱟᱠᱷᱨᱟ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱ ᱛᱟᱦᱮᱸᱜᱼᱟ᱾ ᱱᱟᱣᱟ ᱥᱤᱠᱩᱨᱤᱴᱤ ᱜᱟᱨᱰ ᱟᱞᱮ ᱚᱲᱟᱜ ᱛᱮᱠᱚ ᱦᱮᱡ ᱮᱱᱟ, ᱟᱨ ᱩᱱᱠᱩ ᱥᱤᱠᱩᱨᱤᱴᱤ ᱜᱟᱨᱰ ᱫᱚ ᱱᱩᱠᱩ ᱠᱟᱱᱟ ᱠᱚ ᱯᱩᱱ ᱦᱚᱲ᱾ ᱚᱱᱮ ᱚᱱᱟᱜᱮ᱾ ᱟᱨ ᱴᱷᱤᱠ ᱜᱮᱭᱟ ᱛᱚᱵᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱦᱳᱭ᱾ ᱢᱟ ᱮᱱᱠᱷᱟᱱ ᱟᱞᱮ ᱯᱮ ᱦᱚᱲ ᱯᱟᱦᱴᱟ ᱠᱷᱚᱱ ᱢᱩᱪᱟᱹᱫ ᱨᱮ ᱜᱚᱰ ᱡᱚᱦᱟᱨ᱾